ᱟᱨᱮ ᱥᱟᱞᱟ, ᱟᱹᱰᱤ ᱠᱷᱟᱛᱨᱟ᱾ ᱦᱟᱹᱱᱠᱩ ᱠᱚ ᱟᱹᱜᱩᱭᱮᱱ ᱦᱚᱲ᱾ ᱦᱟᱭ ᱜᱟᱛᱮ ᱠᱚ, ᱡᱚᱦᱟᱨ ᱜᱮ᱾ ᱡᱤᱥᱩ ᱢᱟᱨᱟᱝ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱜᱟᱛᱮ ᱠᱚ, ᱛᱮᱦᱮᱧ ᱫᱚ ᱦᱟᱱᱮ ᱦᱟᱱᱛᱮ ᱰᱩᱞᱤ ᱵᱟᱸᱫᱷ ᱠᱟᱰᱟ ᱨᱚᱯᱚᱜ ᱠᱷᱚᱱ ᱤᱧ ᱨᱩᱣᱟᱹᱲ ᱠᱟᱱ ᱛᱟᱦᱮᱱᱟ ᱚᱠᱛᱮ ᱨᱮᱜᱮ ᱥᱤᱸᱫᱽᱨᱟᱹᱭ ᱥᱮᱫ ᱞᱮᱠᱟᱛᱤᱧ ᱯᱟᱨᱚᱢᱚᱜ ᱠᱟᱱ ᱛᱟᱦᱮᱱᱟ, ᱟᱨ ᱦᱟᱹᱱᱤ ᱫᱚ ᱦᱟᱱᱮ ᱦᱟᱱᱛᱮ ᱞᱟᱦᱟᱣ ᱠᱟᱱᱟ, ᱴᱷᱤᱠ ᱜᱮᱭᱟ᱾ ᱟᱫᱚ ᱱᱚᱜᱼᱚᱭ ᱜᱟᱰᱟ ᱧᱮᱞ ᱛᱟᱵᱚᱱ ᱯᱮ, ᱥᱤᱸᱫᱽᱨᱟᱹᱭ ᱜᱟᱰᱟ ᱠᱟᱱᱟ᱾ ᱟᱨ ᱧᱮᱞ ᱛᱟᱵᱚᱱ ᱛᱤᱱᱟᱹᱜ ᱯᱮᱨᱮᱡ ᱟᱠᱟᱱᱟ ᱵᱚᱭᱦᱟ ᱠᱚ, ᱟᱹᱰᱤ ᱠᱟᱡᱟᱠ ᱟᱹᱛᱩᱜ ᱠᱟᱱᱟ, ᱧᱮᱞ ᱯᱮ, ᱵᱟᱯ ᱨᱮ ᱵᱟᱯ ᱨᱮ᱾ ᱦᱟᱹᱱᱠᱩ ᱦᱚᱲ ᱠᱚ ᱟᱹᱛᱩ ᱪᱟᱵᱟᱭᱟ ᱦᱟᱸᱜ, ᱧᱮᱞ ᱯᱮ ᱦᱟᱱᱛᱮ᱾ ᱟᱹᱛᱩᱜ ᱠᱟᱱ ᱛᱟᱦᱮᱱᱟ ᱠᱚ, ᱟᱫᱚ ᱟᱲᱮ ᱥᱮᱫ ᱠᱚ ᱪᱟᱞᱟᱣ ᱠᱟᱱᱟ, ᱴᱷᱤᱠ ᱜᱮᱭᱟ᱾ ᱟᱨ ᱱᱚᱜᱼᱚᱭ ᱧᱮᱞ ᱛᱟᱵᱚᱱ ᱯᱮ, ᱟᱹᱰᱤ ᱜᱟᱫ ᱜᱟᱫ ᱟᱹᱛᱩᱜ ᱠᱟᱱᱟ, ᱟᱹᱰᱤ ᱠᱟᱡᱟᱠ ᱯᱮᱨᱮᱡ ᱠᱟᱱᱟ ᱵᱚᱭᱦᱟ ᱠᱚ, ᱠᱟᱡᱟᱠ ᱮ ᱫᱟᱜ ᱞᱮᱫᱟ ᱵᱟᱨ ᱯᱮ ᱫᱤᱱ, ᱴᱷᱤᱠ ᱜᱮᱭᱟ᱾ ᱟᱨ ᱧᱮᱞ ᱛᱟᱵᱚᱱ ᱯᱮ, ᱱᱚᱣᱟ ᱥᱟᱶ ᱢᱚᱡᱽ ᱛᱮᱧ ᱩᱫᱩᱜ ᱟᱯᱮ ᱠᱟᱱᱟ, ᱴᱷᱤᱠ ᱜᱮᱭᱟ᱾ ᱧᱮᱞ ᱛᱟᱵᱚᱱ ᱯᱮ ᱵᱚᱭᱦᱟ ᱠᱚ, ᱱᱚᱰᱮ ᱜᱮ ᱱᱚᱣᱟ ᱫᱚᱠᱚ ᱥᱤᱸᱫᱽᱨᱟᱹᱭ ᱟᱹᱛᱩ ᱠᱚ ᱢᱮᱛᱟᱜᱼᱟ᱾ ᱱᱚᱣᱟ ᱜᱟᱰᱟ ᱠᱚᱯᱮ ᱧᱮᱞ ᱧᱟᱢᱮᱫ ᱠᱟᱱ ᱜᱮᱭᱟ᱾ ᱟᱨ ᱱᱚᱣᱟ ᱜᱟᱰᱟ ᱦᱟᱱᱟ ᱥᱟ ᱨᱮᱜᱮ ᱦᱟᱸᱜ ᱠᱟᱰᱟ ᱠᱚ ᱞᱟᱹᱲᱦᱟᱹᱭ ᱠᱚᱣᱟ᱾ ᱟᱨ ᱱᱚᱣᱟ ᱫᱚ 24 ᱛᱟᱹᱨᱤᱠᱷ ᱦᱩᱭᱩᱜ ᱞᱟᱹᱜᱤᱫᱚᱜ ᱠᱟᱱᱟ᱾ ᱟᱫᱚ ᱟᱯᱮ ᱠᱚᱱᱴᱤᱱᱤᱭᱩ ᱨᱮ ᱛᱟᱦᱮᱱ ᱛᱟᱵᱚᱱ ᱯᱮ ᱦᱟᱸᱜ, ᱱᱚᱣᱟ ᱵᱷᱤᱰᱤᱭᱳ, ᱵᱞᱚᱜᱥ ᱵᱷᱤᱰᱤᱭᱳ ᱦᱚᱛᱮ ᱛᱮ ᱟᱯᱮᱧ ᱵᱟᱲᱟᱭ ᱦᱚᱪᱚᱭᱮᱫ ᱯᱮᱭᱟ, ᱴᱷᱤᱠ ᱜᱮᱭᱟ, ᱡᱮ ᱵᱚᱞᱮ ᱱᱚᱣᱟ ᱟᱹᱛᱩ ᱨᱮᱜᱮ ᱦᱟᱸᱜ ᱠᱟᱰᱟ ᱞᱟᱹᱲᱦᱟᱹᱭ ᱦᱩᱭᱩᱜᱼᱟ, ᱚᱱᱟ ᱜᱟᱰᱟ ᱟᱲᱮ ᱨᱮᱜᱮ᱾ ᱟᱨ ᱪᱮᱫ ᱠᱚ ᱢᱮᱛᱟᱜ ᱠᱟᱱᱟ, ᱟᱯᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, 24 ᱛᱟᱹᱨᱤᱠᱷ ᱱᱚᱰᱮ ᱠᱟᱰᱟ ᱞᱟᱹᱲᱦᱟᱹᱭ ᱦᱮᱱᱟᱜᱼᱟ, ᱟᱹᱰᱤ ᱡᱚᱵᱚᱨᱡᱚᱥᱛ, ᱴᱷᱤᱠ ᱜᱮᱭᱟ᱾ ᱟᱯᱮ ᱛᱟᱺᱜᱤ ᱛᱟᱲᱟᱜ ᱛᱟᱦᱮᱱ ᱛᱟᱵᱚᱱ ᱯᱮ, ᱴᱷᱤᱠ ᱜᱮᱭᱟ᱾ ᱚᱱᱟ ᱤᱭᱟᱹᱛᱮ ᱱᱚᱜᱼᱚᱭ ᱥᱟᱸᱠᱚ ᱢᱮᱱᱟᱜᱼᱟ, ᱵᱨᱤᱡᱽ ᱢᱮᱱᱟᱜᱼᱟ, ᱟᱹᱰᱤ ᱢᱚᱡᱽ᱾ ᱟᱨ ᱪᱮᱫ ᱠᱚ ᱢᱮᱛᱟᱜ ᱠᱟᱱᱟ, ᱱᱚᱜᱼᱚᱭ ᱧᱮᱞ ᱯᱮ ᱪᱮᱫ ᱞᱮᱠᱟ ᱫᱟᱜ ᱟᱹᱛᱩᱜ ᱠᱟᱱᱟ, ᱞᱟᱹᱭ ᱟᱯᱮ ᱠᱟᱱᱟ, ᱵᱟᱯ ᱨᱮ, ᱵᱟᱯ ᱨᱮ, ᱵᱟᱯ ᱨᱮ, ᱯᱩᱨᱟᱹ ᱯᱮᱨᱮᱡ ᱟᱠᱟᱱᱟ ᱵᱚᱭᱦᱟ ᱠᱚ, ᱱᱚᱜᱼᱚᱭ ᱯᱮ᱾ ᱣᱟᱣ! ᱡᱟᱦᱟᱸᱭ ᱦᱚᱲ ᱱᱚᱣᱟ ᱨᱮ ᱤᱭᱟᱹ ᱞᱮᱱᱠᱷᱟᱱ ᱫᱚ ᱯᱩᱨᱟᱹ ᱟᱹᱛᱩ ᱩᱛᱟᱹᱨᱚᱜᱼᱟ, ᱴᱷᱤᱠ ᱜᱮᱭᱟ᱾ ᱟᱨ ᱵᱟᱧᱪᱟᱣ ᱨᱮ ᱫᱚ ᱟᱹᱰᱤ ᱢᱩᱥᱠᱤᱞ᱾ ᱧᱮᱞ ᱯᱮ, ᱦᱟᱹᱱᱤ ᱟᱹᱛᱩ ᱟᱹᱛᱩ ᱠᱟᱛᱮ ᱦᱟᱱᱮ ᱨᱟᱠᱟᱵ ᱪᱟᱞᱟᱣ ᱮᱱᱟ ᱦᱟᱹᱱᱤ᱾ ᱟᱹᱰᱤ ᱢᱩᱥᱠᱤᱞ ᱮᱱ ᱠᱚ ᱦᱟᱹᱱᱤ ᱫᱟᱹᱲ, ᱟᱨ ᱢᱮᱱᱫᱟ ᱟᱨ ᱛᱤᱥ ᱦᱚᱸ ᱵᱟᱹᱧ ᱰᱟᱹᱵᱽᱨᱟᱹ ᱵᱟᱲᱟᱜᱼᱟ ᱱᱚᱣᱟ ᱜᱟᱰᱟ ᱨᱮᱫᱚ, ᱚᱱᱠᱟ ᱫᱟᱭ᱾ ᱦᱟᱱᱮ ᱫᱮᱡ ᱮᱱᱟ, ᱫᱟᱹᱲ ᱫᱮᱡ ᱮᱱᱟ᱾ ᱟᱨ ᱧᱮᱞ ᱛᱟᱵᱚᱱ ᱯᱮ, ᱟᱹᱰᱤ ᱢᱚᱡᱽ ᱜᱮ᱾ ᱟᱨ ᱱᱩᱠᱩ ᱜᱤᱫᱽᱨᱟᱹ ᱦᱚᱸᱠᱚ ᱰᱟᱹᱵᱽᱨᱟᱹᱜ ᱠᱟᱱᱟ᱾ ᱚᱠᱟ ᱨᱮ ᱠᱟᱱᱟ ᱯᱮ ᱵᱟᱹᱵᱩ? ᱚᱠᱟ ᱠᱟᱱᱟ ᱯᱮ? ᱥᱤᱸᱫᱽᱨᱤ ᱨᱮ ᱠᱟᱱᱟ ᱠᱚ, ᱥᱤᱸᱫᱽᱨᱤ, ᱥᱤᱸᱫᱽᱨᱤ᱾ ᱞᱟᱹᱭ ᱠᱚᱯᱮ ᱥᱮ ᱛᱷᱚᱲᱟ ᱜᱟᱱ ᱢᱤᱫ ᱵᱟᱨ ᱠᱟᱛᱷᱟ ᱱᱚᱣᱟ ᱜᱟᱰᱟ ᱨᱮᱭᱟᱜ᱾ ᱫᱤᱱᱟᱹᱢ ᱜᱮᱯᱮ ᱰᱟᱹᱵᱽᱨᱟᱹᱜ ᱠᱟᱱᱟ? ᱫᱤᱱᱟᱹᱢ ᱜᱮᱯᱮ ᱰᱟᱹᱵᱽᱨᱟᱹᱜ ᱠᱟᱱᱟ? ᱫᱤᱱᱟᱹᱢ ᱠᱚ ᱰᱟᱹᱵᱽᱨᱟᱹᱜ ᱠᱟᱱᱟ, ᱫᱤᱱᱟᱹᱢ ᱜᱮ ᱚᱱᱟ ᱫᱚᱠᱚ ᱮᱥᱮᱞᱚᱜ ᱠᱟᱱᱟ ᱱᱚᱣᱟ ᱜᱟᱰᱟ ᱨᱮ, ᱱᱚᱣᱟ ᱜᱟᱰᱟ ᱨᱮ ᱰᱟᱹᱵᱽᱨᱟᱹ᱾ ᱚᱱᱠᱟ ᱜᱮ ᱫᱤᱱᱟᱹᱢ ᱜᱮᱞᱮ ᱰᱟᱹᱵᱽᱨᱟᱹᱜ ᱠᱟᱱᱟ, ᱚᱱᱟ ᱛᱮᱜᱮᱞᱮ ᱮᱥᱮᱞᱚᱜ ᱠᱟᱱᱟ᱾ ᱫᱤᱱᱟᱹᱢ ᱜᱮᱞᱮ ᱰᱟᱹᱵᱽᱨᱟᱹᱜ ᱠᱟᱱᱟ ᱛᱚᱵᱮ᱾ ᱦᱮᱸ, ᱫᱤᱱᱟᱹᱢ ᱜᱮᱯᱮ ᱰᱟᱹᱵᱽᱨᱟᱹᱜ ᱠᱟᱱᱟ, ᱟᱫᱚ ᱯᱮ ᱮᱥᱮᱞᱚᱜ ᱠᱟᱱᱟ᱾ ᱧᱮᱞ ᱯᱮ ᱵᱚᱭᱦᱟ ᱠᱚ, ᱱᱩᱠᱩ ᱠᱚ ᱢᱮᱱᱫᱟ ᱱᱚᱣᱟ ᱜᱟᱰᱟ ᱨᱮᱫᱚ ᱫᱤᱱᱟᱹᱢ ᱰᱟᱹᱵᱽᱨᱟᱹᱜ ᱠᱷᱟᱡ ᱫᱤᱱᱟᱹᱢ ᱮᱢ ᱮᱥᱮᱞᱚᱜᱼᱟ, ᱴᱷᱤᱠ ᱜᱮᱭᱟ᱾ ᱟᱫᱚ ᱢᱚᱱᱮ ᱠᱟᱛᱮᱢ ᱵᱟᱨ ᱯᱮ ᱫᱚᱢ ᱰᱟᱹᱵᱽᱨᱟᱹᱜ ᱠᱷᱟᱡ ᱫᱚ ᱵᱟᱨᱭᱟ ᱯᱮᱭᱟᱢ ᱮᱥᱮᱞᱚᱜᱼᱟ, ᱟᱨ ᱪᱮᱫ ᱠᱚ ᱢᱮᱱᱟ, ᱥᱟᱨᱟ ᱫᱤᱱᱮᱢ ᱰᱟᱹᱵᱽᱨᱟᱹᱜ ᱠᱷᱟᱡ ᱫᱚ ᱥᱟᱨᱟ ᱫᱤᱱᱮᱢ ᱮᱥᱮᱞᱚᱜᱼᱟ᱾ ᱟᱨ ᱧᱮᱞ ᱛᱟᱵᱚᱱ ᱯᱮ, ᱟᱹᱰᱤ ᱢᱚᱡᱽ ᱜᱮ ᱩᱱᱠᱩ ᱠᱟᱰᱟ ᱠᱚ ᱜᱩᱯᱤᱭᱮᱫ ᱠᱚᱣᱟ᱾ ᱟᱡ ᱫᱮᱠᱷᱚ᱾ ᱧᱮᱞ ᱯᱮ, ᱧᱮᱞ ᱠᱚᱯᱮ ᱵᱚᱭᱦᱟ ᱠᱚ, ᱱᱩᱠᱩ ᱵᱟᱵᱟ ᱛᱟᱠᱚ, ᱢᱟᱨᱟᱝ ᱵᱟ ᱛᱟᱠᱚ, ᱛᱟᱞᱟ ᱵᱟ ᱛᱟᱠᱚ ᱟᱨ ᱫᱟᱫᱟ ᱛᱟᱠᱚ ᱱᱚᱰᱮ ᱠᱚ ᱰᱟᱹᱵᱽᱨᱟᱹᱜ ᱠᱟᱱᱟ, ᱴᱷᱤᱠ ᱜᱮᱭᱟ, ᱵᱟᱹᱡᱤ ᱵᱟᱹᱡᱤ ᱛᱮ᱾ ᱟᱫᱚ ᱤᱧ ᱫᱚ ᱵᱟᱹᱡᱤ ᱫᱚ ᱵᱟᱹᱧ ᱵᱟᱲᱟᱭᱟ, ᱟᱫᱚ ᱪᱮᱫ ᱞᱮᱠᱟ ᱵᱟᱹᱡᱤ ᱫᱚ ᱵᱟᱹᱡᱤ ᱥᱟᱱᱟᱭᱤᱫᱤᱧ ᱠᱟᱱ ᱜᱮᱭᱟ, ᱢᱮᱱᱠᱷᱟᱱ ᱪᱤᱠᱟᱹᱭᱟ ᱢᱮᱱᱛᱮ ᱤᱧ ᱢᱟ ᱵᱟᱝ ᱰᱟᱹᱵᱽᱨᱟᱹᱜ ᱥᱟᱱᱟᱭᱤᱫᱤᱧ ᱠᱟᱱ ᱱᱤᱛᱚᱜ ᱢᱟ᱾ ᱟᱫᱚ ᱪᱮᱫ ᱵᱟᱹᱡᱤ ᱢᱟ ᱵᱟᱹᱡᱤ ᱥᱟᱱᱟᱭᱮᱫᱤᱧ ᱠᱟᱱ ᱜᱮᱭᱟ᱾ ᱟᱨ ᱱᱩᱠᱩ ᱵᱟᱹᱡᱤ, ᱢᱟᱥᱮ ᱵᱟᱹᱵᱩ, ᱵᱟᱹᱡᱤ ᱛᱟᱞᱟᱝ ᱢᱮ ᱢᱤᱫ ᱫᱷᱟᱣ᱾ ᱢᱟ, ᱵᱤᱛᱩᱡ ᱛᱮ᱾ ᱢᱟ, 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 ᱢᱟ᱾ ᱛᱩᱯᱩᱡ ᱛᱮ, ᱛᱩᱯᱩᱡ ᱛᱮ, ᱢᱟᱥᱮ, ᱢᱟᱥᱮ, ᱢᱟᱥᱮ᱾ ᱢᱟᱥᱮ, ᱦᱟᱹᱱᱤ, ᱢᱟ, ᱟᱡ ᱚᱠᱟ ᱞᱮᱠᱟ᱾ ᱟᱨ ᱢᱤᱫ ᱠᱟᱛᱷᱟᱧ ᱦᱤᱲᱤᱧ ᱠᱟᱫ ᱛᱟᱦᱮᱱᱟ, ᱵᱚᱭᱦᱟ ᱠᱚ, ᱱᱚᱣᱟ ᱜᱟᱰᱟ ᱨᱮᱭᱟᱜ ᱧᱩᱛᱩᱢ ᱫᱚ ᱠᱟᱱᱟ ᱯᱟᱜᱽᱞᱟ ᱜᱟᱰᱟ᱾ ᱟᱨ ᱱᱚᱣᱟ ᱯᱟᱜᱽᱞᱟ ᱜᱟᱰᱟ ᱨᱮᱫᱚ ᱡᱟᱦᱟᱸᱭ ᱜᱮ ᱡᱩᱫᱤ ᱰᱟᱹᱵᱽᱨᱟᱹ ᱵᱟᱯᱮ ᱵᱟᱲᱟᱭᱟ, ᱯᱟᱭᱨᱟ ᱵᱟᱯᱮ ᱵᱟᱲᱟᱭᱟ, ᱱᱚᱣᱟ ᱜᱟᱰᱟ ᱨᱮᱫᱚ ᱰᱟᱹᱵᱽᱨᱟᱹ ᱦᱚᱸ ᱵᱷᱩᱞ ᱛᱮ ᱟᱞᱚᱯᱮ ᱦᱤᱡᱩᱜᱼᱟ ᱟᱨ ᱯᱟᱭᱨᱟ ᱟᱞᱚᱯᱮ ᱦᱤᱡᱩᱜᱼᱟ, ᱟᱨ ᱵᱟᱠᱷᱟᱡ ᱯᱮ ᱦᱟᱱᱟ ᱪᱚᱯᱚᱴ ᱴᱚᱞᱟ ᱥᱮᱫ ᱜᱮᱯᱮ ᱢᱚᱦᱰᱟ ᱪᱟᱞᱟᱜᱼᱟ, ᱵᱚᱭᱦᱟ ᱠᱚ᱾ ᱟᱨ ᱟᱥᱚᱠᱟᱭᱛᱮ ᱡᱚᱛᱚ ᱜᱟᱰᱟ ᱨᱮᱜᱮ ᱥᱮ ᱡᱚᱛᱚ ᱜᱟᱹᱰᱭᱟᱹ ᱨᱮᱜᱮ ᱡᱟᱦᱟᱸ ᱡᱩᱫᱤ ᱵᱟᱯᱮ ᱵᱟᱲᱟᱭᱟ, ᱛᱚᱵᱮ ᱵᱷᱩᱞ ᱛᱮ ᱟᱞᱚᱯᱮ ᱪᱟᱞᱟᱜᱼᱟ, ᱟᱨ ᱵᱟᱠᱷᱟᱡ ᱫᱚ ᱦᱟᱱᱟ ᱯᱩᱨᱤ ᱜᱮᱯᱮ ᱢᱚᱦᱰᱟ ᱪᱟᱞᱟᱜᱼᱟ᱾ ᱴᱷᱤᱠ ᱜᱮᱭᱟ, ᱢᱤᱫ ᱟᱹᱰᱤ ᱢᱚᱡᱽ ᱥᱟᱡᱮᱥᱚᱱ ᱤᱧ ᱮᱢᱟᱫ ᱯᱮᱭᱟ᱾ ᱟᱞᱚᱯᱮ ᱵᱚᱞᱚᱜᱼᱟ᱾ ᱦᱟᱹᱱᱤ, ᱩᱨᱤ ᱵᱟᱯᱨᱮ, ᱢᱟᱢᱟ, ᱢᱟᱢᱟ, ᱢᱟᱢᱟ᱾ ᱟᱡ ᱫᱮᱠᱷᱳ᱾ ᱟᱡ, ᱟᱡ, ᱥᱟᱡ᱾ ᱳᱭ, ᱟᱨᱮ ᱥᱟᱞᱟ᱾ ᱟᱨᱮ ᱥᱟᱞᱟ᱾ ᱟᱹᱰᱤ ᱠᱷᱟᱛᱨᱟ᱾ ᱦᱟᱹᱠᱩ ᱠᱚ ᱟᱹᱛᱩᱭᱮᱱ ᱦᱳ᱾ ᱟᱹᱛᱩᱭᱮᱱ ᱠᱚ ᱦᱳ, ᱟᱹᱛᱩᱭᱮᱱ ᱠᱚ ᱦᱳ᱾ ᱟᱨᱮ ᱵᱚᱲᱮ ᱨᱮ ᱵᱚᱲᱮ᱾ ᱟᱹᱛᱩᱭᱮᱱ ᱠᱚ ᱦᱳ᱾ ᱟᱹᱛᱩᱭᱮᱱᱟ ᱠᱚ᱾ ᱨᱟᱠᱟᱵ ᱢᱮ ᱵᱟᱹᱵᱩ, ᱨᱟᱠᱟᱵ ᱢᱮ ᱵᱟᱹᱵᱩ, ᱨᱟᱠᱟᱵ ᱢᱮ, ᱦᱟᱹᱱᱤ ᱨᱟᱠᱟᱵ ᱢᱮ᱾ ᱨᱟᱠᱟᱵ ᱢᱮ, ᱨᱟᱠᱟᱵ ᱢᱮ, ᱨᱟᱠᱟᱵ ᱢᱮ᱾ ᱨᱟᱠᱟᱵ ᱱᱟ ᱵᱚᱭᱦᱟ ᱠᱚ, ᱟᱹᱰᱤ ᱠᱚᱥᱴᱚ ᱛᱮ ᱨᱟᱠᱟᱵ ᱠᱟᱱᱟ᱾ ᱧᱮᱞ ᱯᱮ ᱵᱚᱭᱦᱟ ᱠᱚ, ᱟᱹᱰᱤ ᱦᱟᱛ ᱦᱟᱛ, ᱟᱹᱰᱤ ᱜᱟᱛ ᱜᱟᱛ ᱛᱩᱫᱩᱜ ᱠᱟᱱᱟ, ᱴᱷᱤᱠ ᱜᱮᱭᱟ᱾ ᱛᱚ ᱵᱚᱭᱦᱟ ᱠᱚ, ᱱᱚᱣᱟ ᱥᱤᱸᱫᱽᱨᱟᱹ ᱜᱟᱰᱟ ᱨᱮᱭᱟᱜ ᱢᱤᱫ ᱡᱷᱟᱞᱟᱠ ᱪᱮᱫ ᱞᱮᱠᱟ ᱯᱮ ᱟᱹᱭᱠᱟᱹᱣ ᱠᱮᱫᱟ? ᱧᱮᱞ ᱠᱟᱛᱮ ᱞᱟᱹᱭ ᱯᱮ ᱠᱚᱢᱮᱱᱴ ᱨᱮ᱾ ᱟᱨ ᱡᱩᱫᱤ ᱠᱟᱲᱟ ᱞᱟᱹᱲᱦᱟᱹᱭ ᱚᱠᱟ 24 ᱛᱟᱹᱨᱤᱠᱷ ᱦᱩᱭᱩᱜ ᱠᱟᱱᱟ, ᱚᱱᱟ ᱡᱩᱫᱤ ᱟᱯᱮ ᱧᱮᱞ ᱨᱮᱭᱟᱜ ᱨᱟᱹᱥᱠᱟᱹ ᱢᱮᱱᱟᱜᱼᱟ, ᱧᱮᱞ ᱨᱮᱭᱟᱜ ᱥᱟᱱᱟ ᱢᱮᱱᱟᱜᱼᱟ, ᱛᱟᱦᱚᱞᱮ ᱠᱚᱢᱮᱱᱴ ᱨᱮ ᱞᱟᱹᱭᱟᱹᱧ ᱯᱮ ᱟᱨ ᱟᱯᱮ ᱧᱮᱞ ᱦᱚᱪᱚ ᱯᱮᱭᱟ ᱟᱨᱤᱧ ᱦᱤᱡᱩᱜᱼᱟ, ᱴᱷᱤᱠ ᱜᱮᱭᱟ? ᱴᱷᱤᱠ ᱜᱮᱭᱟ ᱛᱚᱵᱮ ᱵᱚᱭᱦᱟ ᱠᱚ, ᱟᱭᱢᱟ ᱥᱟᱨᱦᱟᱣ, ᱴᱟᱴᱟ ᱵᱟᱭ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱴᱷᱤᱠ ᱜᱮᱭᱟ᱾